ᱯᱳᱭᱞᱳ ᱨᱮ ᱥᱟᱱᱟᱢ ᱠᱚ ᱡᱚᱦᱟᱨ, ᱤᱧ ᱜᱮ ᱥᱩᱱᱤᱞ ᱟᱨ ᱟᱯᱮ ᱯᱮ ᱧᱮᱞᱮᱜᱼᱟ ᱟᱵᱚᱣᱟᱜ ᱱᱚᱣᱟ ᱟᱯᱱᱟᱨ ᱪᱮᱱᱮᱞ ᱚᱞ ᱥᱟᱱᱛᱟᱞᱤ ᱴᱤᱯᱥ᱾ ᱛᱚ ᱜᱟᱛᱮ ᱠᱚ, ᱤᱭᱩᱴᱩᱵᱽ ᱴᱤᱯᱥ ᱥᱟᱶᱛᱮ ᱤᱭᱩᱴᱩᱵᱽ ᱨᱮᱱᱟᱜ ᱱᱤᱭᱩᱡᱽ ᱜᱮ ᱱᱤᱭᱟᱹ ᱪᱮᱱᱮᱞ ᱨᱮᱧ ᱥᱮᱭᱟᱨ ᱜᱮᱭᱟ᱾ ᱛᱚ ᱡᱟᱦᱟᱸᱭ ᱠᱚ 2022 ᱥᱟᱞ ᱨᱮ ᱦᱮᱡ ᱠᱟᱛᱮᱫ ᱟᱯᱮ ᱤᱭᱩᱴᱩᱵᱽ ᱪᱮᱱᱮᱞ ᱠᱨᱤᱭᱮᱴ ᱥᱟᱱᱟᱭᱮᱫ ᱯᱮᱭᱟ, ᱡᱮ ᱤᱧ ᱟᱨᱚ ᱟᱭᱢᱟ ᱮᱴᱟᱜ ᱠᱨᱤᱭᱮᱴᱟᱨ ᱞᱮᱠᱟ ᱟᱯᱮ ᱵᱷᱤᱰᱤᱭᱳ ᱟᱯᱞᱳᱰ ᱥᱟᱱᱟᱭᱮᱫ ᱯᱮᱭᱟ, ᱛᱟᱦᱚᱞᱮ ᱪᱮᱫ ᱞᱮᱠᱟ ᱠᱟᱛᱮ ᱵᱷᱤᱰᱤᱭᱳ ᱟᱯᱞᱳᱰ ᱦᱩᱭᱩᱜᱼᱟ, ᱪᱮᱫ ᱞᱮᱠᱟ ᱠᱟᱛᱮ ᱥᱚᱴᱷᱤᱠ ᱤᱭᱩᱴᱩᱵᱽ ᱨᱮᱱᱟᱜ ᱪᱮᱫ ᱱᱤᱭᱚᱢ ᱢᱮᱱᱟᱜᱼᱟ, ᱪᱮᱫ ᱨᱩᱞᱥ ᱢᱮᱱᱟᱜᱼᱟ, ᱤᱱᱟᱹ ᱠᱚ ᱵᱟᱲᱟᱭ ᱥᱟᱱᱟᱭᱮᱫ ᱯᱮᱭᱟ, ᱛᱟᱦᱚᱞᱮ ᱤᱧᱟᱹᱜ ᱱᱤᱭᱟᱹ ᱪᱮᱱᱮᱞ ᱯᱷᱚᱞᱳ ᱫᱟᱲᱮᱭᱟᱜᱼᱟ ᱯᱮ᱾ ᱛᱚ ᱟᱨ ᱡᱟᱦᱟᱸᱭ ᱠᱚ ᱤᱧ ᱥᱟᱞᱟᱜ ᱡᱩᱫᱤ ᱨᱚᱯᱚᱲ ᱥᱟᱱᱟᱭᱮᱫ ᱯᱮᱭᱟ, ᱟᱯᱮ ᱤᱧᱟᱹᱜ ᱰᱤᱥᱠᱨᱤᱯᱥᱚᱱ ᱵᱚᱠᱥ ᱨᱮ ᱤᱱᱥᱴᱟᱜᱨᱟᱢ ᱨᱮᱱᱟᱜ ᱞᱤᱝᱠ ᱢᱮᱱᱟᱜᱼᱟ᱾ ᱛᱚ ᱤᱱᱥᱴᱟᱜᱨᱟᱢ ᱨᱮᱱᱟᱜ ᱟᱭᱰᱤ ᱠᱟᱱᱟ ᱢᱩᱨᱢᱩ 9808᱾ ᱛᱚ ᱟᱯᱮ ᱱᱤᱭᱟᱹ ᱯᱷᱚᱞᱳ ᱦᱚᱸ ᱟᱞᱚᱯᱮ ᱦᱤᱲᱤᱧᱟ᱾ ᱛᱚ ᱠᱟᱛᱷᱟ ᱦᱩᱭᱩᱜ ᱠᱟᱱᱟ ᱡᱮ ᱟᱯᱮ 2022 ᱥᱟᱞ ᱨᱮ ᱡᱩᱫᱤ ᱟᱯᱮ ᱥᱚᱴᱷᱤᱠ ᱱᱤᱭᱚᱢ ᱛᱮ ᱤᱭᱩᱴᱩᱵᱽ ᱪᱮᱱᱮᱞ ᱞᱟᱲᱟ ᱥᱟᱱᱟᱭᱮᱫ ᱯᱮᱭᱟ, ᱛᱟᱦᱚᱞᱮ ᱤᱧᱟᱹᱜ ᱪᱮᱱᱮᱞ ᱥᱟᱞᱟᱜ ᱡᱩᱲᱟᱹᱣ ᱛᱟᱦᱮᱱ ᱯᱮ᱾ ᱤᱧᱟᱹᱜ ᱪᱮᱱᱮᱞ ᱨᱮᱜᱮ ᱟᱯᱮ ᱤᱭᱩᱴᱩᱵᱽ ᱴᱤᱯᱥ ᱨᱮᱱᱟᱜ ᱡᱟᱵᱚᱛᱤᱭᱚ ᱟᱯᱰᱮᱴ ᱯᱮ ᱧᱟᱢᱟ ᱯᱮ ᱟᱨ ᱮᱢ ᱤᱫᱤᱭᱮᱫᱟᱹᱧ᱾ ᱛᱚ ᱜᱟᱛᱮ ᱠᱚ, ᱟᱫᱚ ᱪᱮᱫᱟᱜ ᱫᱮᱨᱤ? ᱛᱚ 2022 ᱥᱟᱞ ᱨᱮ ᱡᱩᱫᱤ ᱟᱯᱮ ᱪᱮᱱᱮᱞ ᱠᱨᱤᱭᱮᱴ ᱥᱟᱱᱟᱭᱮᱫ ᱯᱮᱭᱟ, ᱛᱚ ᱟᱯᱮ ᱴᱷᱮᱱ ᱟᱥᱟᱭᱮᱫᱟᱹᱧ ᱢᱤᱫᱴᱮᱱ ᱥᱢᱟᱨᱴᱯᱷᱳᱱ ᱢᱟ ᱢᱮᱱᱟᱜ ᱜᱮᱭᱟ᱾ ᱤᱧᱟᱹᱜ ᱱᱤᱛᱚᱜ ᱡᱩᱫᱤ ᱵᱷᱤᱰᱤᱭᱳᱢ ᱧᱮᱞᱮᱫ ᱠᱷᱟᱱ, ᱟᱢ ᱴᱷᱮᱱ ᱢᱟ ᱢᱤᱫᱴᱮᱱ ᱥᱢᱟᱨᱴᱯᱷᱳᱱ ᱢᱮᱱᱟᱜ ᱜᱮᱭᱟ, ᱟᱨ ᱢᱮᱱᱟᱜ ᱜᱮ ᱠᱷᱟᱱᱮ, ᱛᱟᱦᱚᱞᱮ ᱟᱫᱚ ᱪᱮᱫᱟᱜ ᱫᱮᱨᱤ? ᱟᱢ ᱦᱚᱸᱢ ᱫᱟᱲᱮᱭᱟᱜ ᱜᱮᱭᱟ, ᱤᱧ ᱫᱟᱲᱮ ᱠᱟᱫᱟ, ᱟᱢ ᱦᱚᱸᱢ ᱫᱟᱲᱮᱭᱟᱜᱼᱟ᱾ ᱤᱱᱠᱟᱹ ᱜᱮ ᱛᱤᱱᱟᱹᱜ ᱟᱭᱢᱟ ᱠᱨᱤᱭᱮᱴᱟᱨ ᱯᱮ ᱧᱮᱞᱮᱫ ᱠᱚᱣᱟ, ᱩᱱᱠᱩ ᱦᱚᱸ ᱤᱱᱠᱟᱹ ᱠᱟᱛᱮᱫ ᱜᱮ ᱵᱷᱤᱰᱤᱭᱳ ᱠᱚ ᱠᱚᱨᱟᱣ ᱤᱫᱤ ᱠᱟᱫ ᱛᱟᱠᱚ ᱱᱤᱛᱚᱜ ᱢᱤᱫᱴᱮᱱ ᱵᱷᱟᱹᱜᱤ ᱡᱟᱭᱜᱟ ᱨᱮ ᱥᱮᱴᱮᱨ ᱟᱠᱟᱱ ᱛᱮᱠᱚ ᱱᱤᱛᱚᱜ ᱟᱠᱚ ᱟᱠᱚᱣᱟᱜ ᱢᱮᱦᱱᱚᱛ ᱛᱮ ᱟᱹᱰᱤ ᱠᱤᱪᱷᱩ ᱠᱚᱨᱟᱣ ᱠᱟᱫᱟ ᱠᱚ᱾ ᱛᱚ ᱟᱢ ᱦᱚᱸ ᱪᱮᱫᱟᱜ ᱵᱟᱝ ᱫᱟᱲᱮᱭᱟᱜ ᱟᱢ? ᱤᱧ ᱦᱚᱸ ᱪᱮᱫᱟᱜ ᱵᱟᱝ ᱫᱟᱲᱮᱭᱟᱜ ᱟᱹᱧ? ᱟᱵᱚ ᱡᱷᱚᱛᱚ ᱜᱮ ᱫᱟᱲᱮᱭᱟᱜᱼᱟ ᱵᱚ᱾ ᱤᱧ ᱦᱚᱸᱧ ᱫᱟᱲᱮᱭᱟᱜᱼᱟ, ᱟᱢ ᱦᱚᱸᱢ ᱫᱟᱲᱮᱭᱟᱜᱼᱟ, ᱟᱨ ᱟᱢ ᱞᱮᱠᱟᱱ ᱟᱨᱚ ᱡᱟᱦᱟᱸᱭ ᱦᱮᱱᱟᱜ ᱠᱚᱣᱟ ᱱᱩᱠᱩ ᱦᱚᱸ ᱫᱟᱲᱮᱭᱟᱜᱼᱟ ᱠᱚ᱾ ᱤᱧ ᱢᱳᱴᱤᱵᱷᱮᱥᱚᱱ ᱮᱢᱟᱭ ᱯᱮᱭᱟᱹᱧ ᱡᱮ ᱟᱯᱮ ᱦᱚᱸ ᱫᱟᱲᱮᱭᱟᱜᱼᱟ ᱯᱮ᱾ ᱛᱚ ᱟᱫᱚ ᱪᱮᱫᱟᱜ ᱫᱮᱨᱤ? ᱟᱢᱟᱜ ᱚᱠᱟ ᱢᱳᱵᱟᱭᱤᱞ ᱢᱮᱱᱟᱜᱼᱟ, ᱱᱚᱣᱟ ᱢᱳᱵᱟᱭᱤᱞ ᱛᱮᱜᱮ ᱨᱟᱠᱟᱵ ᱢᱮ᱾ ᱪᱮᱫ ᱞᱮᱠᱟ ᱠᱟᱛᱮ ᱡᱤᱢᱮᱞ ᱮᱢ ᱛᱮᱭᱟᱨᱟ, ᱪᱮᱫ ᱞᱮᱠᱟ ᱠᱟᱛᱮ ᱪᱮᱱᱮᱞ ᱮᱢ ᱞᱟᱲᱟᱭᱟ, ᱟᱨ ᱪᱮᱫ ᱞᱮᱠᱟ ᱠᱟᱛᱮ ᱵᱷᱤᱰᱤᱭᱳᱢ ᱟᱯᱞᱳᱰᱟ, ᱪᱮᱫ ᱞᱮᱠᱟᱛᱮ ᱴᱟᱭᱴᱮᱞ ᱴᱮᱜᱽ, ᱰᱤᱥᱠᱨᱤᱯᱥᱚᱱ ᱞᱟᱜᱟᱭᱟᱢ, ᱵᱷᱤᱰᱤᱭᱳ ᱛᱮ ᱞᱟᱹᱜᱤᱫ ᱪᱮᱫ ᱪᱮᱫ ᱞᱟᱜᱟᱜ ᱛᱟᱢᱟ, ᱟᱨ ᱟᱢᱟᱜ ᱤᱭᱩᱴᱩᱵᱽ ᱨᱮᱱᱟᱜ ᱡᱟᱦᱟᱸ ᱨᱩᱞᱥ ᱫᱚᱦᱚ ᱠᱟᱫᱟ, ᱚᱱᱟ ᱡᱩᱫᱤ ᱟᱢᱟᱜ ᱯᱩᱨᱚᱱ ᱫᱟᱲᱮᱭᱟᱜᱼᱟ, 1000 ᱥᱟᱵᱥᱠᱨᱟᱭᱵᱟᱨ, 4000 ᱜᱷᱚᱱᱴᱟ ᱣᱟᱪ ᱴᱟᱭᱤᱢ, ᱟᱨ ᱱᱚᱰᱮ ᱠᱷᱚᱱᱟᱜ ᱪᱮᱫ ᱞᱮᱠᱟ ᱠᱟᱛᱮ ᱢᱚᱱᱤᱴᱟᱭᱡᱮᱥᱚᱱ ᱚᱱᱟᱢ, ᱮᱰᱥᱮᱱᱥ ᱮᱠᱟᱣᱩᱱᱴ ᱪᱮᱫ ᱞᱮᱠᱟ ᱠᱟᱛᱮ ᱞᱟᱲᱟᱭᱟᱢ, ᱪᱮᱫ ᱞᱮᱠᱟ ᱠᱟᱛᱮ ᱢᱤᱫᱴᱮᱱ ᱵᱷᱤᱰᱤᱭᱳᱢ ᱮᱰᱤᱴᱟ, ᱪᱮᱫ ᱞᱮᱠᱟ ᱠᱟᱛᱮ ᱛᱷᱟᱢᱵᱱᱮᱞ ᱞᱟᱜᱟᱭᱟᱢ, ᱚᱞ ᱡᱷᱚᱛᱚ ᱠᱤᱪᱷᱩᱧ ᱞᱟᱹᱭ ᱟᱯᱮᱭᱟ᱾ ᱛᱟᱦᱚᱞᱮ ᱱᱤᱛᱚᱜᱟᱜ ᱵᱷᱤᱰᱤᱭᱳ ᱧᱮᱞᱮᱫ ᱫᱚᱯᱮ, ᱱᱚᱣᱟ ᱵᱷᱤᱰᱤᱭᱳ ᱧᱮᱞ ᱯᱚᱨ ᱠᱷᱚᱱᱟᱜ ᱟᱯᱮ ᱠᱚᱢᱮᱱᱴ ᱠᱟᱛᱮ ᱞᱟᱹᱭ ᱫᱟᱲᱮᱭᱟᱱᱟ ᱯᱮ ᱡᱮ ᱟᱯᱮ ᱚᱠᱟ ᱨᱤᱞᱮᱴᱮᱰ ᱵᱷᱤᱰᱤᱭᱳ ᱧᱮᱞ ᱟᱯᱮ᱾ ᱤᱧ ᱟᱯᱮ ᱢᱤᱫᱴᱤᱝ ᱚᱱᱠᱟ ᱵᱷᱟᱵᱟ ᱠᱟᱹᱫᱟᱹᱧ ᱡᱮ ᱢᱤᱫᱴᱤᱝ ᱤᱭᱩᱴᱩᱵᱽ ᱪᱮᱱᱮᱞ ᱞᱟᱲᱟ, ᱢᱟᱱᱮ ᱢᱤᱫᱴᱤᱝ ᱤᱭᱩᱴᱩᱵᱽ ᱪᱮᱱᱮᱞ ᱪᱮᱫ ᱞᱮᱠᱟ ᱠᱟᱛᱮ ᱞᱟᱲᱟ ᱦᱩᱭᱩᱜᱼᱟ ᱟᱨ ᱵᱷᱤᱰᱤᱭᱳ ᱪᱮᱫ ᱞᱮᱠᱟ ᱠᱟᱛᱮ ᱟᱯᱞᱳᱰ ᱦᱩᱭᱩᱜᱼᱟ, ᱯᱩᱨᱟᱹ ᱚᱞ ᱢᱤᱫᱴᱤᱝ ᱵᱷᱤᱰᱤᱭᱳ ᱴᱤᱭᱩᱴᱳᱨᱤᱭᱟᱞ ᱤᱧ ᱮᱢ ᱨᱮᱱᱟᱜ ᱤᱧ ᱠᱳᱥᱤᱥᱟ ᱟᱨ ᱟᱯᱮ ᱴᱷᱮᱱ ᱟᱹᱰᱤ ᱞᱚᱜᱚᱱᱤᱧ ᱟᱹᱜᱩᱭᱮᱫᱟ᱾ ᱛᱚ ᱵᱟᱝ ᱟᱹᱲᱤᱥᱚᱜᱼᱟ ᱯᱮ, ᱤᱧ ᱟᱯᱮ ᱴᱷᱮᱱ ᱟᱹᱜᱩᱭ